ᱥᱟᱱᱟᱢ ᱠᱚᱜᱮ ᱡᱚᱦᱟᱨ ᱜᱮ᱾ ᱛᱮᱦᱮᱧᱟᱜ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 7 ᱵᱟᱡᱮ᱾ ᱟᱨ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱᱟ᱾ ᱟᱢ ᱫᱚ ᱪᱮᱫ ᱮᱢ ᱪᱤᱠᱟᱹᱭᱮᱫᱼᱟ? ᱠᱟᱹᱢᱤ ᱵᱟᱲᱟᱭᱮᱫ? ᱛᱤᱱᱟᱹᱜ ᱴᱟᱭᱤᱢ ᱦᱩᱭᱩᱜ ᱠᱟᱱᱟ? ᱦᱟᱹᱱᱤ ᱪᱮᱫ ᱪᱤᱠᱟᱹ ᱠᱟᱱᱟ ᱧᱮᱞ ᱢᱮᱥᱮ᱾ ᱪᱮᱫ ᱪᱤᱠᱟᱹ ᱠᱟᱱᱟ? ᱨᱟᱠᱟᱵ ᱟᱭ᱾ ᱤᱭᱟᱹ ᱛᱚ ᱵᱟᱭ ᱨᱟᱠᱟᱵ ᱠᱟᱱᱟ, ᱚᱱᱟ ᱵᱟᱹᱞᱴᱤᱱ ᱨᱮ ᱵᱟᱭ ᱤᱭᱟᱹᱜ᱾ ᱰᱟᱝ ᱛᱮ ᱦᱚᱴᱚᱨ ᱦᱩᱭᱩᱜᱼᱟ, ᱦᱮᱸ ᱥᱮ? ᱴᱟᱴᱟ᱾ ᱛᱚ ᱛᱮᱦᱮᱧ ᱢᱤᱫᱴᱟᱝ ᱱᱚᱰᱮ ᱠᱩᱧ ᱨᱮ ᱥᱤᱢ ᱛᱟᱞᱮ ᱧᱩᱨ ᱜᱚᱡ ᱮᱱᱟᱭ, ᱢᱟᱨᱟᱝ ᱥᱟᱺᱰᱤ ᱠᱟᱱ ᱛᱟᱦᱮᱱᱟᱭ᱾ ᱟᱫᱚ ᱩᱱᱤ ᱢᱟᱨᱟᱝ ᱥᱟᱺᱰᱤ ᱡᱟᱦᱟᱸᱧ ᱫᱮᱠᱷᱟᱭ ᱠᱟᱱ ᱛᱟᱦᱮᱱᱟ, ᱛᱚ ᱩᱱᱤᱴᱟᱜ ᱯᱩᱨᱟᱹ ᱛᱮᱦᱮᱧ ᱠᱩᱧ ᱨᱮ ᱱᱚᱰᱮ ᱧᱩᱨ ᱠᱟᱛᱮ ᱜᱚᱡ ᱮᱱᱟᱭ᱾ ᱱᱚᱰᱮ ᱫᱟᱜ ᱨᱮ ᱯᱩᱨᱟᱹ ᱪᱟᱰᱩ ᱟᱠᱟᱱᱟᱭ᱾ ᱪᱟᱰᱩ ᱫᱚ ᱩᱱᱤ ᱫᱚ ᱨᱟᱠᱟᱵ ᱠᱮᱫᱮᱭᱟᱞᱮ ᱮᱱᱟ ᱨᱮᱜᱮ᱾ ᱟᱫᱚ ᱛᱤᱥ ᱨᱮ, ᱦᱚᱞᱟ ᱨᱮ ᱪᱟᱰᱩ ᱟᱠᱟᱱ ᱛᱟᱦᱮᱱᱟ ᱯᱟᱞᱮ, ᱦᱚᱞᱟ ᱯᱩᱨᱟᱹ ᱧᱤᱫᱟᱹ ᱟᱹᱭᱩᱵ ᱛᱚᱨᱟ ᱨᱮ ᱵᱟᱞᱮ ᱧᱮᱞ ᱟᱠᱟᱫᱮ ᱛᱟᱦᱮᱱᱟ᱾ ᱟᱫᱚ ᱛᱮᱦᱮᱧ ᱥᱮᱛᱟᱜ ᱞᱮ ᱧᱮᱞᱮ ᱠᱟᱱᱟ ᱦᱟᱸᱜ, ᱱᱚᱰᱮ ᱫᱟᱜ ᱦᱟᱸᱜ ᱨᱟᱠᱟᱵ ᱞᱟᱹᱜᱤᱫ ᱞᱮ ᱦᱟᱸᱜ, ᱱᱚᱰᱮ ᱢᱟ ᱫᱟᱜ ᱪᱟᱵᱟ ᱟᱠᱟᱱᱟ ᱥᱮ, ᱱᱚᱰᱮ ᱵᱟᱝ ᱚᱰᱚᱠᱚᱜ ᱠᱟᱱᱟ᱾ ᱟᱫᱚ ᱵᱟᱹᱞᱴᱤᱱ ᱛᱮ ᱦᱟᱸᱜ ᱫᱟᱜ ᱡᱚᱠᱷᱚᱱ ᱨᱟᱠᱟᱵ ᱞᱟᱹᱜᱤᱫ ᱟᱞᱮ, ᱩᱱ ᱥᱚᱢᱚᱭ ᱞᱮ ᱧᱮᱞᱮ ᱠᱟᱱᱟ ᱢᱟᱨᱟᱝ ᱥᱟᱺᱰᱤ ᱪᱟᱰᱩ ᱟᱠᱟᱱᱟ᱾ ᱟᱫᱚ ᱨᱟᱠᱟᱵ ᱠᱟᱛᱮ ᱞᱮ ᱧᱮᱞᱮ ᱠᱟᱱᱟ ᱟᱞᱮᱭᱤᱡ ᱠᱟᱱ ᱜᱮᱭᱟ᱾ ᱟᱨ ᱱᱚᱛᱮ ᱨᱮ ᱱᱚᱜᱼᱚᱭ ᱵᱟᱹᱦᱩ ᱫᱟᱜ ᱤᱧ ᱨᱟᱠᱟᱵ ᱟᱫᱮᱭᱟ, ᱱᱚᱜᱼᱚᱭ ᱵᱟᱹᱴᱤ ᱜᱟᱥᱟᱭᱟ ᱱᱤᱛᱚᱜ᱾ ᱫᱟᱜ ᱪᱟᱵᱟ ᱟᱠᱟᱱᱟ, ᱠᱩᱧ ᱠᱷᱚᱱᱟᱜ ᱨᱟᱠᱟᱵ ᱦᱩᱭᱩᱜ ᱠᱟᱱᱟ᱾ ᱟᱫᱚ ᱵᱟᱞᱮ ᱴᱷᱤᱠᱟᱹ ᱠᱮᱜᱼᱟ ᱦᱩᱱᱟᱹᱝ, ᱩᱱᱤ ᱫᱚ ᱠᱩᱧ ᱨᱮᱜᱮ ᱦᱩᱱᱟᱹᱝ ᱮ ᱥᱮᱭᱟ ᱠᱟᱜᱼᱟ᱾ ᱟᱫᱚ ᱫᱟᱜ ᱵᱷᱟᱹᱜᱤ ᱨᱟᱠᱟᱵ ᱯᱟᱲᱟᱣ ᱫᱚᱨᱠᱟᱨ ᱮᱱᱟ, ᱟᱫᱚ ᱚᱱᱟ ᱠᱷᱟᱹᱛᱤᱨ ᱞᱮ ᱧᱮᱞ ᱠᱮᱫᱮᱭᱟ᱾ ᱵᱟᱠᱷᱟᱱ ᱫᱚ ᱠᱩᱧ ᱨᱮᱱᱟᱜ ᱫᱟᱜ ᱫᱚ ᱩᱱᱟᱹᱜ ᱵᱟᱞᱮ ᱤᱭᱟᱹᱭᱟᱞᱮ᱾ ᱟᱫᱚ ᱡᱚᱠᱷᱚᱱ ᱱᱚᱰᱮᱱᱟᱜ ᱱᱚᱞ ᱨᱮᱱᱟᱜ ᱫᱟᱜ ᱪᱟᱵᱟᱜᱼᱟ, ᱟᱫᱚ ᱠᱩᱧ ᱨᱮᱱᱟᱜ ᱞᱮ ᱨᱟᱠᱟᱵᱟ᱾ ᱟᱫᱚ ᱵᱷᱟᱹᱜᱤ ᱛᱮᱦᱮᱧ ᱫᱟᱜ ᱪᱟᱵᱟᱭᱮᱱᱟ, ᱧᱮᱞ ᱠᱮᱫᱮᱭᱟᱞᱮ, ᱵᱟᱠᱷᱟᱱ ᱫᱚ ᱦᱩᱱᱟᱹᱝ ᱛᱟᱦᱮᱸ ᱜᱚᱫ ᱠᱚᱜᱼᱟ ᱦᱩᱱᱟᱹᱝ, ᱠᱩᱧ ᱨᱮᱜᱮ ᱥᱮᱭᱟ ᱠᱚᱜᱼᱟ ᱦᱩᱱᱟᱹᱝ᱾ ᱟᱫᱚ ᱱᱟᱥᱮ ᱱᱟᱥᱮ ᱡᱤᱣᱮᱫ ᱜᱮ ᱛᱟᱦᱮᱸ ᱞᱮᱱᱟ, ᱩᱱᱟᱹᱜ ᱯᱩᱨᱟᱹ ᱫᱚ ᱵᱟᱭ ᱜᱚᱡ ᱩᱛᱟᱹᱨ ᱟᱠᱟᱱ ᱛᱟᱦᱮᱱᱟ᱾ ᱟᱫᱚ ᱛᱤᱨᱮ ᱦᱟᱸᱜ ᱧᱩᱨ ᱟᱠᱟᱱᱟ, ᱩᱱᱤ ᱵᱟᱞᱮ ᱧᱮᱞ ᱠᱟᱫᱮ᱾ ᱱᱚᱜᱼᱚᱭ ᱛᱚᱨᱟ ᱢᱟᱨᱟᱝ ᱥᱟᱺᱰᱤ ᱠᱩᱧ ᱨᱮ ᱪᱟᱰᱩ ᱜᱚᱡ ᱮᱱᱟᱭ᱾ ᱦᱟᱱᱮ ᱫᱤᱱ ᱞᱮ ᱜᱚᱡᱮᱭᱟ ᱢᱮᱱᱛᱮ ᱥᱚᱨᱦᱟᱭ ᱦᱤᱞᱳᱜ ᱵᱟᱞᱮ ᱜᱚᱡ ᱞᱮᱫᱮᱭᱟ᱾ ᱟᱨ ᱱᱟᱜᱼᱟ ᱱᱚᱛᱮ ᱨᱮ ᱢᱤᱫᱴᱮᱡ ᱱᱩᱭ, ᱩᱱᱤ ᱡᱚᱲ ᱜᱮ ᱢᱮᱱᱟᱭᱟ, ᱱᱩᱭ ᱚᱱᱠᱟᱱᱤᱡ ᱜᱮ ᱯᱩᱨᱟᱹ ᱥᱮᱢ ᱜᱮᱭᱟᱭ᱾ ᱟᱡᱤᱡ ᱜᱟᱛᱮ ᱛᱟᱭ ᱵᱟᱹᱜᱤ ᱜᱤᱰᱤᱭᱟᱫ ᱫᱮᱭᱟ ᱱᱚᱛᱮ ᱨᱮ᱾ ᱱᱩᱭ ᱥᱤᱢ ᱵᱟᱠᱷᱨᱟ ᱜᱮ ᱟᱭᱳ ᱦᱟᱱᱛᱮ ᱨᱮ ᱫᱟᱜ ᱮ ᱞᱚᱞᱚᱭᱮᱫᱼᱟ᱾ ᱟᱫᱚ ᱱᱩᱭ ᱫᱚ ᱦᱟᱸᱜ ᱵᱟᱭ ᱜᱚᱡ ᱩᱛᱟᱹᱨ ᱞᱮᱱᱟ, ᱡᱤᱣᱮᱫ ᱧᱚᱜ ᱜᱮ ᱛᱟᱦᱮᱸ ᱞᱮᱱᱟᱭ᱾ ᱟᱫᱚ ᱯᱟᱞᱮ ᱥᱤᱢ ᱨᱟᱜ ᱥᱤᱢ ᱨᱟᱜ ᱥᱮ ᱛᱤᱨᱮ ᱪᱟᱰᱩ ᱟᱠᱟᱱ ᱛᱟᱦᱮᱱᱟ, ᱵᱟᱞᱮ ᱧᱮᱞ ᱟᱠᱟᱫ ᱛᱟᱦᱮᱱᱟ᱾ ᱟᱫᱚ ᱡᱤᱣᱮᱫ, ᱢᱟᱱᱮ ᱜᱩᱡᱩᱜ ᱜᱩᱡᱩᱜ ᱠᱟᱱ ᱛᱟᱦᱮᱱᱟᱭ, ᱡᱤᱣᱤ ᱫᱚ ᱛᱟᱦᱮᱸ ᱞᱮᱱ ᱜᱮᱛᱟᱭᱟ, ᱵᱟᱭ ᱜᱚᱡ ᱩᱛᱟᱹᱨ ᱟᱠᱟᱱ ᱛᱟᱦᱮᱱᱟ᱾ ᱟᱨ ᱱᱚᱛᱮ ᱨᱮ ᱟᱭᱳ ᱫᱟᱜ ᱮ ᱞᱚᱞᱚᱭᱮᱫᱼᱟ ᱩᱱᱤ ᱵᱟᱠᱷᱨᱟ ᱜᱮ ᱦᱟᱸᱜ᱾ ᱱᱚᱜᱼᱚᱭ ᱥᱟᱺᱰᱤ ᱛᱟᱵᱚᱱᱮ ᱜᱚᱡ ᱮᱱ ᱫᱚ᱾ ᱱᱚᱜᱼᱚᱭ᱾ ᱛᱚ 8ᱴᱟ ᱵᱟᱡᱟᱣ ᱩᱛᱟᱹᱨ ᱜᱚᱫᱚᱜ ᱞᱟᱹᱜᱤᱫ᱾ ᱟᱨ ᱤᱧ ᱫᱚ ᱟᱹᱣᱨᱤᱧ ᱵᱨᱟᱥᱚᱜ ᱜᱮᱭᱟ ᱱᱤᱛᱚᱜ ᱫᱷᱟᱹᱨᱤᱡ ᱛᱮ᱾ ᱟᱨ ᱢᱟᱫᱟ ᱠᱚ ᱯᱩᱨᱟᱹ ᱧᱟᱢ ᱟᱠᱟᱫ ᱛᱤᱧᱟᱹ, ᱨᱚᱲ ᱦᱚᱸ ᱵᱮᱥ ᱴᱷᱤᱠ ᱵᱟᱹᱧ ᱜᱟᱱ ᱜᱚᱫᱮᱜᱼᱟ, ᱢᱟᱱᱮ ᱯᱩᱨᱟᱹ ᱨᱚᱲ ᱠᱚ ᱮᱴᱟᱜ ᱞᱮᱠᱟ ᱢᱚᱴᱟ ᱢᱚᱴᱟ ᱟᱸᱡᱚᱢᱚᱜ ᱠᱟᱱ ᱛᱤᱧᱟᱹ᱾ ᱵᱟᱹᱦᱩ ᱫᱚ ᱱᱚᱜᱼᱚᱭ ᱫᱟᱠᱟᱭ ᱡᱚᱢ ᱜᱚᱫ ᱞᱟᱹᱜᱤᱫ ᱱᱟ ᱥᱮᱛᱟᱜ ᱨᱮᱜᱮ᱾ ᱢᱟᱲᱟᱝ ᱨᱮ ᱫᱟᱹᱛᱟᱹᱱᱤ ᱠᱟᱱᱟ ᱱᱩᱭ ᱫᱚ᱾ ᱠᱟᱹᱢᱤ ᱪᱟᱞᱟᱜ ᱞᱟᱹᱜᱤᱫ ᱱᱩᱭ ᱫᱚ ᱦᱩᱲᱩ ᱤᱨ᱾ ᱟᱹᱣᱨᱤ ᱪᱟᱵᱟᱭ ᱜᱮ ᱛᱟᱯᱮ, ᱟᱹᱣᱨᱤ ᱯᱮ ᱪᱟᱵᱟᱭ ᱜᱮ? ᱠᱟᱹᱡ ᱢᱮᱱᱟᱜᱼᱟ ᱟᱨ ᱵᱤᱸᱰᱟᱹᱭᱟᱞᱮ᱾ ᱛᱮᱦᱮᱧ ᱜᱮ ᱞᱟᱥᱴ᱾ ᱯᱟᱞᱮᱜ ᱠᱷᱟᱱ᱾ ᱟᱫᱚ ᱢᱮᱱᱟᱜ ᱜᱮ ᱛᱟᱠᱚᱣᱟ ᱛᱚ ᱵᱤᱸᱰᱟᱹ ᱫᱚ ᱛᱤᱱᱟᱹᱜ ᱫᱤᱱ ᱦᱟᱸᱜ᱾ ᱤᱧ ᱫᱚ ᱛᱮᱦᱮᱧ ᱫᱷᱟᱹᱵᱤᱡ ᱤᱧ ᱪᱟᱞᱟᱜᱼᱟ᱾ ᱴᱷᱤᱠ ᱜᱮᱭᱟ ᱛᱚᱵᱮ, ᱤᱧ ᱱᱤᱛᱚᱜ ᱤᱧ ᱵᱨᱟᱥ ᱞᱮᱱ ᱜᱮ ᱟᱨ ᱡᱚᱢ ᱦᱩᱭᱩᱜᱼᱟ᱾ ᱱᱤᱛᱚᱜ ᱫᱚ ᱨᱮᱸᱜᱮᱡ ᱠᱟᱱᱟ ᱞᱚᱜᱚᱱ ᱫᱷᱟᱨᱟ᱾ ᱵᱤᱴᱤ, ᱟᱢ ᱫᱚ ᱟᱹᱣᱨᱤᱢ ᱵᱨᱟᱥ ᱦᱩᱭᱩᱜ ᱠᱟᱱ ᱛᱟᱦᱚᱸ? ᱮᱱᱟᱱ ᱨᱮᱢ ᱦᱮᱡ ᱟᱠᱟᱱ ᱫᱚ, ᱥᱠᱩᱞ ᱴᱟᱭᱤᱢ ᱦᱩᱭᱩᱜ ᱠᱟᱱ ᱫᱚ᱾ ᱞᱚᱜᱚᱱ ᱵᱨᱟᱥᱚᱜ ᱢᱮ ᱟᱨ ᱟᱹᱨᱩᱵ ᱵᱟᱲᱟᱜ ᱢᱮ ᱫᱩ ᱦᱟᱸᱰᱮ ᱰᱷᱮᱠᱚᱡ ᱨᱮ᱾ ᱪᱮᱫ ᱯᱮᱸᱭᱟᱡᱽ ᱮᱢ ᱨᱚᱦᱚᱭ ᱞᱟᱹᱜᱤᱫ ᱵᱟᱵᱟ? ᱫᱮᱞᱟ, ᱦᱩᱛᱩᱢᱚᱜ ᱟᱞᱟᱝ, ᱫᱮᱞᱟ ᱞᱚᱜᱚᱱ᱾ ᱵᱨᱟᱥ ᱦᱩᱭᱱᱟᱢ ᱥᱮ? ᱦᱤᱡᱩᱜ ᱢᱮ᱾ ᱟᱨ ᱱᱚᱛᱮ ᱨᱮ ᱯᱩᱨᱟᱹ ᱠᱷᱟᱹᱨᱟᱹᱭ ᱠᱚᱫᱚ ᱥᱟᱯᱷᱟ ᱨᱮᱰᱤ ᱦᱩᱭ ᱠᱟᱱᱟ᱾ ᱵᱟᱵᱟᱭ ᱥᱟᱯᱷᱟ ᱠᱮᱜᱼᱟ ᱯᱩᱨᱟᱹ ᱠᱷᱟᱹᱨᱟᱹᱭ ᱠᱚ ᱱᱚᱰᱮ ᱠᱷᱚᱱᱟᱜ ᱱᱚᱰᱮ ᱫᱷᱟᱹᱨᱤᱡ᱾ ᱦᱩᱲᱩ ᱠᱚ ᱵᱤᱞᱤ ᱜᱚᱫ ᱠᱟᱱᱟ ᱥᱮ ᱦᱟᱸᱜ, ᱤᱨ ᱞᱮᱠᱷᱟᱱ ᱦᱟᱸᱜ ᱱᱚᱰᱮ ᱜᱮ ᱨᱟᱠᱟᱵ ᱦᱩᱭᱩᱜᱼᱟ ᱠᱷᱟᱹᱨᱟᱹᱭ ᱨᱮᱜᱮ᱾ ᱫᱟᱜ ᱩᱰᱩᱠᱚᱜ ᱠᱟᱱᱟ᱾ ᱵᱟᱹᱞᱴᱤᱱ ᱟᱹᱜᱩᱭ ᱢᱮ ᱫᱩ, ᱚᱲᱟᱜ ᱠᱷᱚᱱ ᱵᱟᱹᱞᱴᱤᱱ ᱟᱹᱜᱩᱭ ᱢᱮ, ᱱᱚᱰᱮ ᱞᱟᱝ ᱰᱷᱮᱠᱚᱡ ᱟᱞᱟᱝ᱾ ᱛᱮᱦᱮᱧ ᱫᱚ ᱱᱟᱣᱟᱱᱟᱜ ᱰᱨᱮᱥ ᱮᱢ ᱦᱚᱨᱚᱜ ᱟᱠᱟᱫᱼᱟ, ᱦᱮᱸ? ᱡᱩᱛᱟᱹ ᱦᱚᱸ? ᱥᱠᱩᱞ ᱨᱮ ᱱᱟᱣᱟᱱᱟᱜ ᱰᱨᱮᱥ ᱠᱚ ᱮᱢ ᱠᱟᱫ ᱫᱮᱭᱟ ᱵᱤᱴᱤ, ᱡᱩᱛᱟᱹ ᱠᱚ, ᱰᱨᱮᱥ ᱠᱚ᱾ ᱵᱟᱨᱭᱟ ᱵᱟᱨᱭᱟ ᱡᱟᱢᱟ, ᱵᱟᱨᱭᱟ ᱥᱠᱟᱨᱴ᱾ ᱟᱨ? ᱥᱩᱭᱮᱴᱟᱨ᱾ ᱟᱨ ᱯᱩᱨᱟᱹ ᱠᱩᱥᱤ, ᱠᱩᱥᱤᱜ ᱠᱟᱱᱟᱢ ᱥᱮ ᱵᱟᱝ? ᱯᱩᱨᱟᱹ ᱨᱟᱹᱥᱠᱟᱹ? ᱵᱟᱵᱟ ᱦᱚᱦᱚᱭ ᱢᱮ ᱫᱩ, ᱴᱟᱭᱤᱢ ᱦᱩᱭᱮᱱ ᱫᱚ, ᱛᱤᱨᱮ ᱤᱫᱤ ᱦᱚᱴᱚ ᱠᱟᱢᱟ᱾